ᱟᱹᱰᱤ ᱥᱟᱨᱦᱟᱣ ᱢᱟᱹᱡᱷᱤ ᱥᱟᱦᱟᱵ᱾ ᱟᱫᱚ ᱱᱤᱛ ᱫᱚ ᱛᱚᱵᱮ ᱡᱟᱦᱟᱸ ᱥᱤᱨᱯᱷᱟᱹ ᱟᱭᱥᱣᱟ ᱯᱟᱥᱴᱟ ᱥᱮᱱ ᱠᱷᱚᱱ ᱡᱟᱣ ᱠᱷᱚᱱᱟᱜ ᱜᱮ ᱮᱢᱚᱜᱚᱜ ᱠᱟᱱᱟ, ᱚᱱᱟ ᱥᱤᱨᱯᱷᱟᱹ ᱱᱮᱥ ᱦᱚᱸ ᱡᱟᱦᱟᱸᱭ ᱠᱚ ᱱᱚᱣᱟ ᱥᱤᱨᱯᱷᱟᱹ ᱠᱚ ᱦᱟᱢᱮᱴ ᱟᱠᱟᱫᱼᱟ, ᱩᱱᱠᱩ ᱱᱚᱣᱟ ᱢᱟᱹᱱ ᱟᱠᱷᱲᱟ ᱠᱷᱚᱱᱟᱜ, ᱱᱚᱣᱟ ᱟᱠᱷᱲᱟ ᱠᱷᱚᱱᱟᱜ ᱟᱵᱚ ᱵᱚᱱ ᱥᱟᱨᱦᱟᱣ ᱠᱚᱣᱟ, ᱢᱟᱹᱱ ᱵᱚᱱ ᱮᱢᱟ ᱠᱚᱣᱟ᱾ ᱮᱛᱚᱦᱚᱵ ᱨᱮ ᱥᱤᱨᱯᱷᱟᱹ ᱪᱟᱞᱚᱜᱚᱜ ᱠᱟᱱᱟ ᱡᱟᱦᱟᱸᱭ ᱫᱚ ᱱᱟᱯᱟᱭ ᱚᱱᱚᱬᱦᱮ ᱯᱩᱛᱷᱤ ᱞᱮᱠᱟᱛᱮ ᱵᱟᱪᱷᱟᱣ ᱟᱠᱟᱱᱟ, ᱚᱱᱟ ᱫᱚ ᱦᱩᱭᱩᱜ ᱠᱟᱱᱟ ᱫᱩᱞᱟᱹᱲ ᱫᱩᱯᱩᱞᱟᱹᱲ᱾ ᱱᱚᱣᱟ ᱥᱤᱨᱯᱷᱟᱹᱭ ᱦᱟᱢᱮᱴ ᱟᱠᱟᱫᱟ ᱢᱟᱱᱚᱛᱟᱱ ᱫᱟᱥᱢᱟᱛ ᱢᱩᱨᱢᱩ, ᱡᱟᱦᱟᱸᱭ ᱫᱚ ᱥᱟᱫᱷᱩ ᱨᱟᱢᱪᱟᱸᱫᱽ ᱢᱩᱨᱢᱩ ᱥᱤᱨᱯᱷᱟᱹ ᱛᱮ ᱥᱟᱨᱦᱟᱣᱚᱜ ᱠᱟᱱᱟᱭ᱾ ᱫᱟᱥᱢᱟᱛ ᱢᱩᱨᱢᱩᱣᱟᱜ ᱡᱟᱱᱟᱢ ᱫᱚ 1/4/1956 ᱨᱮ ᱦᱩᱭ ᱞᱮᱱᱟ᱾ ᱵᱟᱵᱟ ᱧᱩᱛᱩᱢ ᱫᱚ ᱨᱟᱢᱪᱚᱸᱫᱽᱨᱚ ᱢᱩᱨᱢᱩ᱾ ᱡᱟᱱᱟᱢ ᱟᱹᱛᱩ ᱫᱚ ᱱᱤᱥᱤᱛᱯᱩᱨ, ᱯᱳᱥᱴ ᱫᱷᱚᱨᱚᱢᱰᱤ, ᱛᱤᱨᱤᱝ, ᱢᱚᱭᱩᱨᱵᱷᱚᱸᱡᱽ᱾ ᱟᱨ ᱱᱤᱛᱚᱜ ᱫᱚ ᱱᱩᱠᱤᱱ ᱫᱚ ᱨᱤᱴᱟᱭᱟᱨᱰ ᱥᱴᱮᱴ ᱜᱚᱵᱷᱚᱨᱱᱢᱮᱱᱴ ᱚᱯᱷᱤᱥᱟᱨ ᱠᱟᱱᱟ ᱠᱤᱱ, ᱟᱨ ᱡᱟᱦᱟᱸᱭ ᱫᱚ Deputy Commissioner in Commercial Taxes, Government of Odisha ᱞᱮᱠᱟᱛᱮ ᱠᱤᱱ ᱛᱟᱦᱮᱸ ᱠᱟᱱᱟ᱾ ᱱᱚᱰᱮ ᱠᱷᱚᱱᱟᱜ ᱠᱤᱱ ᱡᱤᱨᱟᱹᱣ ᱟᱠᱟᱱᱟ᱾ ᱟᱨ ᱱᱩᱠᱤᱱᱟᱜ ᱟᱭᱢᱟ ᱜᱟᱶᱛᱟ ᱠᱚ ᱥᱟᱞᱟᱜ ᱪᱮ ᱯᱩᱛᱷᱤ ᱠᱚᱣᱟᱜ ᱦᱚᱸ ᱟᱹᱠᱤᱱ ᱠᱤᱱ ᱯᱟᱵᱽᱞᱤᱥ ᱟᱠᱟᱫᱼᱟ, ᱡᱟᱦᱟᱸ ᱠᱚ ᱛᱟᱞᱟᱨᱮ ᱥᱟᱶᱛᱟ ᱜᱷᱟᱹᱨᱞᱤ, ᱠᱷᱮᱨᱣᱟᱞ ᱥᱟᱶᱛᱟ ᱥᱤᱠᱞᱤ, ᱟᱵᱚᱣᱟᱜ ᱱᱟᱜᱟᱢ ᱜᱮ ᱞᱟᱹᱭᱟ ᱟᱜᱟᱢ ᱰᱟᱦᱟᱨ, ᱚᱞ ᱵᱟᱹᱛᱤ ᱥᱤᱠᱷᱱᱟᱹᱛ ᱰᱟᱦᱟᱨ, ᱟᱨ ᱫᱩᱞᱟᱹᱲ ᱫᱩᱯᱩᱞᱟᱹᱲ, ᱡᱟᱦᱟᱸ ᱞᱟᱹᱜᱤᱫ ᱛᱮᱦᱮᱧ ᱱᱚᱣᱟ ᱟᱠᱷᱲᱟ ᱠᱷᱚᱱᱟᱜ ᱵᱚᱱ ᱥᱟᱨᱦᱟᱣᱮ ᱠᱟᱱᱟ᱾ ᱱᱚᱣᱟ ᱥᱟᱨᱦᱟᱣ ᱫᱚ ᱛᱮᱦᱮᱧ ᱱᱚᱣᱟ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱤᱭᱩ.ᱮᱱ ᱢᱟᱹᱡᱷᱤᱭᱟᱜ ᱛᱤ ᱛᱮ ᱥᱟᱨᱦᱟᱣᱚᱜᱼᱟ᱾ ᱱᱚᱣᱟ ᱥᱚᱞ ᱛᱮ ᱥᱟᱨᱦᱟᱣ, ᱵᱟᱦᱟ ᱛᱷᱩᱯᱱᱟᱹ ᱟᱨ ᱱᱚᱣᱟ ᱴᱨᱚᱯᱷᱤ ᱥᱟᱶᱛᱮ ᱠᱤᱪᱷᱩᱜᱟᱱ 5000 ᱴᱟᱠᱟ ᱠᱟᱹᱣᱰᱤ᱾ ᱚᱱᱟ ᱥᱟᱶᱛᱮ ᱢᱤᱫ ᱥᱟᱨᱦᱟᱣ ᱥᱟᱠᱟᱢ ᱮᱢᱚᱜᱚᱜᱼᱟ᱾ ᱟᱹᱰᱤ ᱟᱹᱰᱤ ᱥᱟᱨᱦᱟᱣ ᱫᱟᱥᱢᱟᱛ ᱢᱩᱨᱢᱩ ᱜᱚᱢᱠᱮ᱾ ᱱᱚᱝᱠᱟ ᱜᱮ ᱥᱟᱶᱦᱮᱫ ᱞᱟᱲᱟᱣᱱᱟ ᱨᱮ ᱟᱹᱵᱤᱱᱟᱜ ᱜᱚᱲᱚ ᱛᱟᱦᱮᱸ ᱠᱚᱜ ᱢᱟ᱾ ᱟᱹᱰᱤ ᱟᱹᱰᱤ ᱥᱟᱨᱦᱟᱣ ᱢᱟᱹᱡᱷᱤ ᱥᱟᱦᱮᱵᱽ᱾